ᱟᱹᱰᱤ ᱫᱩᱠ ᱨᱮᱭᱟᱜ ᱠᱟᱛᱷᱟ, 150 ᱯᱷᱤᱴ ᱞᱮ ᱵᱳᱨᱤᱝ ᱠᱮᱫᱟ, ᱮᱱ ᱨᱮᱦᱚᱸ ᱫᱟᱜ ᱢᱤᱫ ᱠᱟᱹᱴᱤᱡ ᱵᱟᱝ ᱩᱰᱩᱠ ᱞᱮᱱ ᱛᱤᱧᱟ᱾ 50 ᱯᱷᱤᱴ ᱨᱮ ᱰᱮ ᱫᱟᱜ ᱩᱰᱩᱠ ᱞᱮᱱᱟ, ᱯᱷᱤᱨ ᱦᱟᱱᱛᱮ ᱫᱚ ᱵᱟᱝ ᱩᱰᱩᱠᱚᱜ ᱠᱟᱱᱟ ᱥᱮ᱾ ᱟᱨ ᱛᱤᱦᱤᱧ ᱤᱧ ᱧᱮᱞ ᱠᱮᱫ ᱛᱟᱭᱟ ᱚᱥᱳᱠ ᱯᱚᱱᱫᱟᱣᱟᱜ ᱵᱷᱤᱰᱤᱭᱳ᱾ ᱰᱤᱡᱤᱴᱟᱞ ᱢᱩᱨᱢᱩ ᱵᱞᱚᱜ ᱤᱭᱩᱴᱩᱵᱽ ᱪᱮᱱᱮᱞ ᱨᱮ ᱟᱯᱮ ᱠᱚ ᱥᱟᱱᱟᱢ ᱥᱟᱹᱜᱩᱱ ᱫᱟᱨᱟᱢ᱾ ᱛᱚ ᱟᱥᱟᱭᱮᱫᱟᱹᱧ ᱱᱟᱯᱟᱭ ᱵᱟᱲᱟ ᱜᱮ ᱦᱮᱱᱟᱜ ᱯᱮᱭᱟ᱾ ᱤᱧ ᱦᱚᱸ ᱛᱷᱚᱲᱟ ᱱᱟᱯᱟᱭ ᱫᱚ ᱱᱟᱯᱟᱭ ᱵᱟᱲᱟ ᱜᱤᱭᱟᱹᱧ᱾ ᱛᱚ ᱛᱤᱦᱤᱧ ᱫᱚ ᱵᱷᱮᱠᱥᱤᱱ ᱨᱮᱱᱟᱜ ᱫᱤᱛᱤᱭᱚ ᱰᱳᱡᱽ ᱦᱟᱛᱟᱣ ᱪᱟᱞᱟᱜ ᱦᱩᱭᱩᱜᱼᱟ᱾ ᱟᱨ ᱛᱤᱦᱤᱧ ᱫᱚ ᱥᱮᱛᱟᱜ ᱠᱷᱚᱱ ᱞᱤᱧ ᱠᱟᱹᱢᱤ ᱠᱮᱫᱟ᱾ ᱟᱨ ᱚᱱᱟ ᱛᱟᱞᱟᱠ ᱨᱮᱫᱚ ᱢᱳᱵᱟᱭᱤᱞ ᱫᱚ ᱛᱟᱦᱮᱸ ᱞᱮᱱ ᱛᱤᱧᱟᱹ ᱪᱟᱨᱡᱽ ᱨᱮ᱾ ᱦᱚᱸᱜᱼᱚᱭ ᱤᱱᱟᱹ ᱤᱭᱟᱹ ᱞᱮ ᱫᱟᱞ ᱠᱮᱫᱟ ᱟᱨᱠᱤ, ᱛᱩᱲᱤ ᱱᱚᱰᱮ ᱵᱟᱨᱭᱟ ᱯᱟᱞᱟ ᱛᱟᱦᱮᱸ ᱞᱮᱱᱟ, ᱚᱱᱟ ᱞᱮ ᱫᱟᱞ ᱠᱮᱫᱟ᱾ ᱛᱚ ᱚᱱᱟ ᱠᱚ ᱛᱤᱦᱤᱧ ᱨᱚᱦᱚᱲ ᱦᱩᱭᱩᱜᱼᱟ᱾ ᱟᱨ ᱤᱧ ᱵᱟᱵᱟ ᱫᱚᱭ ᱪᱟᱞᱟᱣ ᱠᱟᱱᱟ ᱜᱷᱤᱨᱟᱹ ᱦᱟᱱᱟ ᱥᱟ, ᱥᱤ ᱦᱚᱪᱚᱭᱮᱫᱟᱭ, ᱚᱱᱛᱮ ᱨᱮᱦᱚᱸ ᱦᱩᱲᱩ ᱵᱚᱞᱮ ᱞᱮ ᱨᱚᱦᱚᱭᱟ᱾ ᱚᱱᱛᱮ ᱨᱮ ᱢᱤᱫᱴᱮᱱ ᱡᱷᱟᱹᱞᱤ ᱞᱤᱧ ᱟᱴᱮᱫ ᱠᱮᱫᱟ, ᱤᱱᱟᱹ ᱡᱷᱟᱹᱞᱤ ᱨᱮ ᱦᱟᱸᱜ ᱱᱤᱛᱚᱜ ᱛᱩᱲᱤ ᱞᱤᱧ ᱛᱟᱥᱮᱭᱟ᱾ ᱪᱮᱫ ᱵᱮᱯᱟᱨ? ᱵᱷᱤᱭᱩᱡᱽ ᱜᱮ ᱵᱟᱝ ᱦᱤᱡᱩᱜ ᱠᱟᱱ ᱛᱤᱧᱟᱹ ᱤᱧᱟᱹᱜ ᱵᱷᱤᱰᱤᱭᱳ ᱨᱮ᱾ ᱪᱮᱫ ᱪᱚ ᱵᱮᱯᱟᱨ, ᱤᱧ ᱫᱚᱧ ᱵᱟᱲᱟᱭᱟ? ᱟᱫᱚ ᱢᱮᱛᱟ ᱠᱚᱢ ᱥᱮ ᱤᱧᱟᱹᱜ ᱵᱷᱤᱰᱤᱭᱳ ᱛᱷᱚᱲᱟ ᱠᱚ ᱧᱮᱞ᱾ ᱵᱟᱠᱚ ᱧᱮᱞᱮᱫ ᱛᱤᱧᱟᱹ ᱵᱷᱤᱰᱤᱭᱳ᱾ ᱦᱮᱸ? ᱢᱮᱛᱟ ᱠᱚᱢ ᱥᱮ᱾ ᱛᱚ ᱜᱟᱛᱮ ᱠᱚ, ᱧᱮᱞ ᱛᱤᱧ ᱯᱮ ᱤᱧᱟᱹᱜ ᱵᱷᱤᱰᱤᱭᱳ ᱦᱚᱸ᱾ ᱵᱷᱤᱭᱩᱡᱽ ᱠᱚ ᱰᱟᱣᱩᱱ ᱪᱟᱵᱟᱣ ᱟᱠᱟᱱ ᱛᱤᱧᱟᱹ᱾ ᱚᱱᱠᱟ ᱛᱚᱯᱟᱜ ᱛᱚᱯᱟᱜ ᱛᱮ ᱵᱷᱤᱰᱤᱭᱳᱧ ᱛᱮᱭᱟᱨ ᱮᱫᱟ ᱛᱚ, 5 ᱫᱤᱱ 7 ᱫᱤᱱ ᱯᱚᱨ, ᱚᱱᱟ ᱠᱷᱟᱹᱛᱤᱨ ᱛᱮ᱾ ᱚᱱᱛᱮ ᱛᱩᱲᱤ ᱛᱟᱥᱮ ᱠᱚᱢᱯᱞᱤᱴ ᱮᱱ ᱛᱤᱧᱟᱹ᱾ ᱟᱨ ᱦᱚᱸ ᱚᱱᱛᱮ ᱤᱧ ᱜᱚᱜᱚ ᱛᱩᱲᱤ ᱥᱟᱯᱷᱟᱭᱮᱫᱟ ᱟᱨ ᱦᱚᱭ ᱨᱮ ᱚᱴᱟᱝ ᱮᱫᱟ᱾ ᱠᱟᱹᱢᱤ ᱠᱟᱹᱢᱤ ᱛᱮ ᱢᱚᱱᱮ ᱜᱮ ᱵᱟᱝ ᱛᱟᱦᱮᱱ ᱠᱟᱱᱟ, ᱫᱷᱮᱭᱟᱱ ᱜᱮ ᱵᱟᱝ ᱛᱟᱦᱮᱱ ᱠᱟᱱᱟ ᱡᱮ ᱛᱤᱱ ᱡᱚᱠᱷᱚᱡ ᱵᱷᱤᱰᱤᱭᱳ ᱛᱮᱭᱟᱨ ᱦᱩᱭᱩᱜ ᱛᱤᱧᱟᱹ, ᱛᱤᱱ ᱡᱚᱠᱷᱚᱡ ᱪᱮᱫ᱾ ᱛᱚ ᱟᱜᱮ ᱵᱷᱟᱜᱮᱧ ᱛᱟᱥᱮ ᱩᱰᱩᱠ ᱠᱮᱫᱟ ᱛᱩᱲᱤ ᱠᱚ, ᱟᱨ ᱚᱱᱛᱮ ᱨᱮ ᱢᱮᱥᱤᱱ ᱠᱚ ᱡᱚᱲᱟᱣ ᱟᱠᱟᱫ ᱛᱟᱦᱮᱱᱟ, ᱛᱟᱲᱟᱛᱟᱲᱤᱧ ᱰᱟᱹᱵᱽᱨᱟᱹ ᱥᱟᱯᱷᱟᱭᱮᱱᱟ᱾ ᱦᱟᱸᱜ ᱱᱤᱛᱚᱜ ᱤᱧ ᱪᱟᱞᱟᱜ ᱞᱟᱹᱜᱤᱫ ᱵᱷᱮᱠᱥᱤᱱ ᱦᱟᱛᱟᱣ᱾ ᱥᱟᱯᱲᱟᱣ ᱵᱟᱲᱟ ᱠᱟᱛᱮ ᱦᱟᱸᱜ ᱥᱟᱭᱠᱮᱞ ᱛᱮ ᱤᱧ ᱢᱚᱛᱚ ᱤᱧ ᱪᱟᱞᱟᱜᱼᱟ᱾ ᱤᱧ ᱵᱟᱵᱟ ᱦᱚᱸ ᱛᱟᱦᱮᱸ ᱞᱮᱱᱟ, ᱛᱚ ᱩᱱᱤ ᱢᱟ ᱜᱷᱤᱨᱟᱹ ᱦᱟᱱᱟ ᱥᱟᱭ ᱪᱟᱞᱟᱣ ᱟᱠᱟᱱ, ᱚᱱᱟᱛᱮ ᱩᱱᱤᱭᱟᱜ ᱫᱚ ᱱᱤᱭᱟᱹ ᱵᱟᱨ ᱫᱚ ᱵᱟᱝ ᱦᱩᱭ ᱞᱮᱱ ᱛᱟᱭᱟ᱾ ᱟᱫᱷᱟᱨ ᱠᱟᱨᱰ ᱫᱚ ᱡᱚᱢᱟ ᱜᱮ ᱦᱮᱱᱟᱜ ᱛᱟᱭᱟ᱾ ᱥᱟᱯᱲᱟᱣ ᱥᱟᱹᱛ ᱵᱟᱲᱟ ᱠᱟᱛᱮ ᱫᱟᱠᱟ ᱦᱚᱸ ᱵᱟᱹᱧ ᱡᱚᱢ ᱞᱮᱫᱟ, ᱤᱱᱠᱟ ᱨᱮᱜᱤᱧ ᱦᱮᱡ ᱮᱱᱟ᱾ ᱪᱮᱫᱟᱜ ᱵᱟᱝ ᱥᱮ 12ᱴᱟ ᱵᱟᱡᱟᱣ ᱠᱟᱱᱟ ᱱᱤᱛᱚᱜ, ᱟᱨ 12ᱴᱟ, 11ᱴᱟ ᱡᱚᱠᱷᱚᱱ ᱪᱟᱞᱟᱜ ᱠᱚ ᱢᱮᱛᱟᱣ ᱠᱟᱹᱫᱤᱧᱟ᱾ ᱛᱚᱧ ᱧᱮᱞᱮᱫ ᱠᱟᱱ ᱜᱮᱭᱟ ᱪᱟᱞᱟᱣ ᱠᱟᱛᱮ ᱛᱤᱱᱟᱹᱜ ᱵᱷᱤᱲ ᱦᱩᱭᱩᱜ ᱠᱟᱱᱟ᱾ ᱟᱨ ᱵᱷᱮᱠᱥᱤᱱ ᱦᱟᱛᱟᱣ ᱵᱟᱲᱟ ᱠᱟᱛᱮ ᱤᱧ ᱪᱟᱞᱟᱜᱼᱟ ᱥᱩᱠᱫᱮᱵᱽᱯᱩᱨ ᱥᱮᱫ, ᱚᱱᱛᱮ ᱛᱷᱚᱲᱟ ᱫᱚᱨᱠᱟᱨ ᱦᱮᱱᱟᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱛᱟᱵᱚᱱ ᱯᱮ ᱟᱨ ᱮᱱᱡᱚᱭ ᱛᱟᱵᱚᱱ ᱯᱮ᱾ ᱦᱟᱱᱮ ᱯᱮ ᱧᱮᱞ ᱧᱟᱢᱮᱫ ᱠᱟᱱ, ᱚᱸᱰᱮ ᱛᱷᱚᱲᱟ ᱵᱷᱮᱠᱥᱤᱱ ᱤᱧ ᱦᱟᱛᱟᱣ ᱠᱮᱫᱟ, ᱛᱚ ᱵᱟᱹᱧ ᱧᱮᱞ ᱦᱚᱪᱚ ᱫᱟᱲᱮᱭᱟᱜ ᱯᱮᱭᱟ, ᱟᱭᱢᱟ ᱦᱚᱲ ᱠᱚ ᱛᱟᱦᱮᱸ ᱞᱮᱱᱟ᱾ ᱟᱨ ᱤᱧ ᱵᱟᱵᱟᱣᱟᱜ ᱵᱷᱮᱠᱥᱤᱱ ᱵᱟᱯᱮ ᱧᱮᱞ ᱠᱟᱜ ᱠᱷᱟᱡ ᱫᱚ ᱰᱤᱥᱠᱨᱤᱯᱥᱚᱱ ᱨᱮ ᱞᱤᱝᱠ ᱦᱮᱱᱟᱜᱼᱟ᱾ ᱛᱚ ᱚᱱᱟ ᱫᱚ ᱯᱷᱟᱥᱴ ᱰᱳᱡᱽ ᱛᱟᱦᱮᱸ ᱞᱮᱱ ᱛᱟᱭᱟ, ᱛᱮᱦᱮᱧ ᱫᱚ ᱵᱟᱭ ᱦᱟᱛᱟᱣ ᱫᱟᱲᱮᱭᱟᱫᱟ, ᱪᱮᱫᱟᱜ ᱵᱟᱝ ᱥᱮ ᱩᱱᱤ ᱫᱚ ᱦᱟᱱᱟ ᱥᱟ ᱨᱮ ᱦᱮᱱᱟᱭᱟ ᱵᱟᱝ, ᱚᱱᱟ ᱠᱷᱟᱹᱛᱤᱨ ᱛᱮ᱾ ᱟᱨ ᱱᱤᱛᱚᱜ ᱫᱚᱧ ᱪᱟᱞᱟᱜ ᱠᱟᱱᱟ ᱥᱩᱠᱫᱮᱵᱽᱯᱩᱨ, ᱠᱤᱪᱷᱩ ᱠᱟᱢ ᱦᱮᱱᱟᱜᱼᱟ, ᱠᱟᱢ ᱵᱚᱞᱛᱮ ᱫᱚ ᱠᱟᱹᱢᱤ ᱦᱮᱱᱟᱜᱼᱟ, ᱚᱱᱟ ᱠᱟᱹᱢᱤᱴᱟᱜ ᱤᱧ ᱯᱩᱨᱟᱹᱣ ᱠᱟᱜ ᱞᱮᱜᱮ᱾ ᱡᱩᱫᱤ ᱥᱟᱠᱥᱮᱥ, ᱡᱩᱫᱤ ᱦᱩᱭ ᱞᱮᱱ ᱛᱤᱧ ᱠᱷᱟᱡ ᱢᱟ ᱵᱷᱟᱞᱚ, ᱟᱨ ᱵᱟᱝ ᱦᱩᱭ ᱞᱮᱱ ᱠᱷᱟᱡ ᱫᱚ ᱥᱮᱰ ᱢᱩᱰ ᱨᱮ ᱦᱤᱡᱩᱜ ᱦᱩᱭᱩᱜᱼᱟ ᱚᱲᱟᱜ, ᱪᱮᱫᱟᱜ ᱵᱟᱝ ᱥᱮ ᱚᱱᱟ ᱦᱚᱸ ᱟᱹᱰᱤ ᱤᱢᱯᱚᱨᱴᱮᱱᱴ ᱡᱤᱱᱤᱥ ᱠᱟᱱ ᱜᱮᱭᱟ᱾ ᱚᱱᱟ ᱫᱚ 5 ᱛᱷᱮᱠᱮ 6 ᱵᱚᱪᱷᱚᱨ ᱫᱷᱟᱹᱵᱤᱡ ᱤᱧ ᱰᱷᱤᱞᱟᱹᱣ ᱟᱠᱟᱫ ᱛᱟᱦᱮᱱᱟ ᱟᱨᱠᱤ, ᱟᱨ ᱱᱤᱛᱚᱜ ᱤᱧ ᱫᱤᱥᱟᱹᱭᱮᱫᱟ ᱡᱮ ᱚᱱᱟ ᱠᱟᱹᱢᱤ ᱦᱩᱭᱩᱜ ᱛᱤᱧᱟᱹ᱾ ᱱᱚᱜᱼᱚᱭ ᱯᱮ ᱧᱮᱞᱮᱫ ᱠᱟᱱ, ᱱᱚᱜᱼᱚᱭ ᱱᱤᱭᱟᱹ ᱫᱟᱜ ᱴᱮᱝᱠᱤ ᱵᱟᱝ ᱛᱤᱥ ᱠᱚ ᱥᱟᱯᱞᱟᱭ᱾ ᱱᱚᱜᱼᱚᱭ ᱱᱚᱝᱠᱟᱱᱟᱜ ᱫᱟᱜ ᱧᱩᱣᱟᱜ ᱵᱟᱝ ᱟᱞᱮ ᱥᱮᱫ ᱛᱤᱥ ᱵᱟᱝ ᱠᱚ ᱥᱴᱟᱨᱴ, ᱛᱚ ᱪᱟᱞᱟᱣ ᱠᱟᱱ ᱜᱮᱭᱟ, ᱱᱚᱝᱠᱟᱱᱟᱜ ᱴᱩᱴᱤ ᱯᱷᱩᱴᱤ ᱠᱚ ᱞᱟᱜᱟᱣ ᱠᱟᱫᱟ, ᱛᱚ ᱛᱤᱥ ᱵᱟᱝ ᱠᱚ ᱪᱟᱹᱞᱩᱭ᱾ ᱥᱚᱨᱠᱟᱨᱮ ᱢᱮᱱ ᱞᱮᱫᱟ ᱡᱮ ᱡᱟᱱᱩᱣᱟᱨᱤ 2022 ᱨᱮᱠᱚ ᱪᱟᱹᱞᱩ ᱜᱮᱭᱟ, ᱟᱫᱚ ᱡᱟᱱᱩᱣᱟᱨᱤ ᱪᱟᱞᱟᱣᱱᱟ, ᱯᱷᱮᱵᱽᱨᱩᱣᱟᱨᱤ ᱦᱚᱸ ᱪᱟᱞᱟᱣᱱᱟ, ᱱᱤᱛᱚᱜ ᱪᱮᱫ ᱢᱟᱥ ᱵᱟᱝ ᱠᱚ ᱪᱟᱹᱞᱩᱭ ᱟᱠᱚ ᱠᱚ ᱵᱟᱲᱟᱭᱟ᱾ ᱛᱚ ᱱᱚᱰᱮᱧ ᱦᱮᱡ ᱠᱟᱱᱟ ᱱᱚᱜᱼᱚᱭ ᱱᱤᱭᱟᱹ ᱮᱴᱤᱮᱢ ᱠᱟᱨᱰ ᱞᱟᱹᱜᱤᱫ᱾ ᱛᱚ ᱮᱴᱤᱮᱢ ᱠᱟᱨᱰ ᱫᱚ 2014 ᱥᱟᱞ ᱨᱮᱱᱟᱜ ᱮᱴᱤᱮᱢ ᱠᱟᱨᱰ ᱠᱟᱱᱟ᱾ ᱛᱚ ᱱᱤᱛᱚᱜ ᱦᱚᱸ ᱯᱤᱱ ᱵᱟᱝ ᱛᱮᱭᱟᱨ ᱠᱟᱱᱟ, ᱟᱨ ᱱᱤᱛᱚᱜ ᱪᱮᱧᱡᱽ ᱠᱟᱱᱟ, ᱯᱟᱧᱡᱟᱵᱽ ᱱᱮᱥᱱᱟᱞ ᱵᱮᱝᱠ ᱦᱩᱭ ᱠᱟᱱᱟ᱾ ᱯᱨᱚᱛᱷᱚᱢ ᱫᱚ ᱛᱟᱦᱮᱸ ᱞᱮᱱᱟ ᱤᱭᱩᱱᱟᱭᱴᱮᱰ ᱥᱴᱮᱴ ᱵᱮᱝᱠ, ᱛᱚ ᱱᱤᱛᱚᱜ ᱯᱟᱧᱡᱟᱵᱽ ᱵᱮᱝᱠ ᱦᱩᱭ ᱠᱟᱱᱟ᱾ ᱯᱟᱧᱡᱟᱵᱽ ᱵᱮᱝᱠ ᱨᱮᱱᱟᱜ ᱱᱤᱛᱚᱜ ᱤᱭᱟᱹ ᱦᱩᱭᱩᱜᱼᱟ, ᱯᱷᱨᱚᱢ ᱡᱚᱢᱟ ᱦᱩᱭᱩᱜᱼᱟ ᱟᱨᱠᱤ᱾ ᱛᱚ ᱪᱮᱛᱟᱱ ᱥᱮᱫ ᱤᱧ ᱪᱟᱞᱟᱣ ᱦᱮᱡ ᱞᱮᱱ ᱜᱮ ᱵᱮᱝᱠ ᱨᱮ᱾ 2014 ᱥᱮ 16 ᱥᱟᱞ ᱨᱮ ᱦᱮᱡ ᱞᱮᱱᱟ, ᱚᱱᱟ ᱫᱚ ᱵᱟᱝ ᱮᱞᱟᱜᱼᱟ, ᱪᱮᱫᱟᱜ ᱵᱟᱝ ᱥᱮ ᱚᱱᱟ ᱫᱚ ᱵᱟᱹᱲᱤᱡ ᱮᱱᱟ᱾ ᱟᱨ ᱱᱤᱭᱟᱹᱴᱟᱜ ᱡᱮᱴᱟ ᱱᱟᱣᱟ ᱛᱮ ᱮᱯᱞᱟᱭ ᱦᱩᱭᱩᱜ ᱠᱟᱱᱟ, ᱱᱤᱭᱟᱹ ᱫᱚ ᱛᱤᱦᱤᱧ ᱡᱚᱢᱟ ᱦᱩᱭᱩᱜᱼᱟ, ᱯᱷᱨᱚᱢ ᱱᱚᱜᱼᱚᱭ ᱯᱷᱤᱞᱟᱯ ᱵᱟᱲᱟ ᱦᱩᱭᱱᱟ᱾ ᱟᱨ ᱛᱤᱱᱟᱹᱜ ᱫᱤᱱ ᱠᱚᱛᱮ ᱦᱟᱸᱜ ᱦᱤᱡᱩᱜ ᱠᱟᱱᱟ ᱦᱟᱸᱜ, ᱴᱟᱭᱤᱢ ᱞᱟᱜᱟᱜᱼᱟ ᱚᱱᱠᱟ 10 ᱛᱷᱮᱠᱮ 15 ᱫᱤᱱ᱾ ᱥᱩᱠᱫᱮᱵᱽᱯᱩᱨ ᱨᱮ ᱪᱟ ᱠᱚ ᱧᱩ ᱵᱟᱲᱟ ᱠᱟᱛᱮ ᱟᱨ ᱚᱱᱟ ᱠᱟᱜᱚᱡᱽ ᱠᱚᱧ ᱡᱚᱢᱟ ᱵᱟᱲᱟ ᱠᱮᱫᱟ᱾ ᱚᱱᱟᱴᱟᱜ ᱡᱮᱴᱟ ᱤᱧ ᱩᱫᱩᱜ ᱟᱫ ᱯᱮᱭᱟ, ᱡᱮᱴᱟ ᱛᱟᱦᱮᱸ ᱞᱮᱱᱟ 2014 ᱥᱟᱞ ᱨᱮᱱᱟᱜ, ᱚᱱᱟᱴᱟᱜ ᱫᱚ ᱵᱟᱝ ᱮᱞᱟᱣ ᱞᱮᱱᱟ᱾ ᱛᱚ ᱱᱟᱣᱟ ᱛᱮ ᱯᱷᱨᱚᱢ ᱯᱷᱤᱞᱟᱯ ᱠᱟᱛᱮᱧ ᱡᱚᱢᱟ ᱠᱮᱫᱟ᱾ ᱚᱱᱟ ᱦᱚᱸ ᱚᱱᱠᱟ ᱜᱮ ᱚᱱᱠᱟ 20-25 ᱫᱤᱱ ᱦᱩᱭᱩᱜᱼᱟ ᱮᱴᱤᱮᱢ ᱠᱟᱨᱰ ᱦᱤᱡᱩᱜ ᱞᱟᱹᱜᱤᱫ ᱛᱮ᱾ ᱛᱚ ᱧᱮᱞᱚᱜ ᱠᱟᱱ ᱜᱮᱭᱟ ᱦᱤᱡᱩᱜ ᱠᱟᱱᱟ ᱥᱮ ᱵᱟᱝ᱾ ᱛᱚ ᱦᱮᱡ ᱞᱮᱱᱠᱷᱟᱱ ᱢᱟ ᱵᱷᱟᱞᱚ᱾ ᱟᱨ ᱱᱚᱜᱼᱚᱭ ᱠᱚᱭᱮᱠ ᱫᱤᱱ ᱞᱟᱦᱟ ᱜᱮ ᱮᱰᱥᱮᱱᱥ ᱤᱧ, ᱯᱮᱱ ᱠᱟᱨᱰ ᱤᱧ ᱵᱷᱮᱨᱤᱯᱷᱟᱭ ᱠᱟᱫᱟ, ᱛᱚ ᱦᱤᱡᱩᱜᱼᱟ ᱦᱟᱸᱜ ᱯᱟᱥᱮᱡ ᱮᱰᱥᱮᱱᱥ ᱦᱚᱸ᱾ ᱵᱟᱝ ᱦᱮᱡ ᱞᱮᱱᱠᱷᱟᱱ ᱢᱟ ᱫᱩᱠᱠᱷᱮᱨ ᱨᱮᱱᱟᱜ ᱵᱮᱯᱟᱨ᱾ ᱛᱚ ᱱᱤᱛᱚᱜ ᱫᱚ ᱥᱩᱠᱫᱮᱵᱽᱯᱩᱨ ᱠᱷᱚᱱ ᱚᱱᱮᱠ ᱡᱷᱟᱹᱞ ᱜᱤᱧ ᱦᱮᱡ ᱠᱟᱱᱟ, ᱚᱲᱟᱜ ᱥᱮᱫ ᱤᱧ ᱦᱮᱡ ᱥᱮᱴᱮᱨᱚᱜ ᱠᱟᱱᱟ ᱦᱟᱸᱜ, ᱯᱨᱟᱭ ᱠᱟᱴᱟᱵᱟᱲᱤ ᱥᱠᱩᱞ ᱥᱮᱫ ᱨᱮ ᱦᱤᱱᱟᱹᱧᱟ᱾ ᱛᱚ ᱱᱤᱛᱚᱜ ᱫᱚ ᱥᱠᱩᱞᱤᱧ ᱧᱮᱞ ᱦᱚᱪᱚ ᱯᱮᱭᱟ, ᱡᱮᱴᱟ ᱠᱟᱴᱟᱵᱟᱲᱤ ᱥᱠᱩᱞ ᱨᱮ ᱤᱧᱤᱧ ᱯᱟᱲᱦᱟᱜ ᱠᱟᱱ ᱛᱟᱦᱮᱱᱟ᱾ ᱦᱳᱭ, ᱱᱤᱭᱟᱹ ᱫᱚ ᱯᱩᱨᱩᱵ ᱟᱲᱮ ᱨᱮᱱᱟᱜ ᱢᱮᱱ ᱜᱮᱴ ᱠᱟᱱᱟ, ᱠᱟᱴᱟᱵᱟᱲᱤ ᱥᱠᱩᱞ ᱨᱮᱱᱟᱜ᱾ ᱛᱚ ᱵᱷᱤᱛᱨᱤ ᱨᱮ ᱴᱤᱭᱩᱥᱚᱱ ᱠᱚ ᱯᱟᱲᱦᱟᱜ ᱠᱟᱱ ᱛᱟᱦᱮᱱᱟ, ᱢᱟᱥᱴᱟᱨ ᱠᱚᱦᱚᱸ ᱧᱮᱞ ᱴᱷᱤᱠ ᱵᱟᱲᱟ ᱟᱠᱟᱫ ᱠᱚᱣᱟ, ᱚᱱᱟᱛᱮ ᱵᱷᱤᱛᱨᱤ ᱥᱮᱫ ᱫᱚ ᱵᱟᱹᱧ ᱪᱟᱞᱟᱣ ᱞᱮᱱᱟ᱾ ᱵᱟᱨ ᱴᱷᱮᱡ, ᱦᱚᱸᱜᱼᱚᱭ ᱱᱚᱛᱮ ᱨᱮ ᱢᱤᱫᱴᱮᱡ ᱟᱨ ᱦᱚᱸᱜᱼᱚᱭ ᱱᱚᱛᱮ ᱨᱮ ᱢᱤᱫᱴᱮᱡ᱾ ᱠᱚᱭᱮᱠ ᱵᱚᱪᱷᱚᱨ ᱦᱩᱭᱩᱜ ᱠᱟᱱᱟ ᱤᱧᱟᱹᱜ ᱮᱠᱟᱣᱩᱱᱴ ᱨᱮᱱᱟᱜ ᱯᱚᱭᱥᱟ ᱵᱟᱹᱧ ᱪᱮᱠ ᱞᱟᱜᱟᱣ ᱠᱟᱫᱟ᱾ ᱛᱚ ᱮᱴᱤᱮᱢ ᱠᱟᱨᱰ ᱦᱮᱱᱟᱜ ᱛᱤᱧᱟᱹ, ᱛᱚ ᱮᱴᱤᱮᱢ ᱠᱟᱨᱰ ᱛᱮᱧ ᱪᱮᱠ ᱞᱟᱜᱟᱭᱟ, ᱢᱟᱱᱮ ᱤᱭᱟᱹ ᱨᱮ, ᱮᱴᱤᱮᱢ ᱢᱮᱥᱤᱱ ᱨᱮ᱾ ᱛᱚ ᱫᱮᱠᱷᱟ ᱡᱟᱠ ᱛᱤᱱᱟᱹᱜ ᱯᱚᱭᱥᱟ ᱦᱮᱱᱟᱜ ᱠᱟᱱᱟ, ᱧᱮᱞ ᱦᱚᱪᱚ ᱯᱮᱭᱟ᱾ ᱛᱚ ᱮᱴᱤᱮᱢ ᱨᱮᱧ ᱪᱮᱠ ᱠᱮᱫᱟ, ᱧᱮᱞ ᱠᱮᱫ ᱜᱤᱭᱟᱹᱧ 2150 ᱴᱟᱠᱟ ᱦᱮᱱᱟᱜ ᱛᱤᱧᱟᱹ᱾ ᱡᱚᱠᱷᱚᱱ ᱤᱧ ᱦᱚᱨᱤᱭᱟᱱᱟ ᱨᱮᱧ ᱠᱟᱹᱢᱤ ᱠᱟᱱ ᱛᱟᱦᱮᱱᱚᱜᱼᱟ, ᱟᱨ ᱦᱚᱨᱤᱭᱟᱱᱟ ᱠᱷᱚᱱ ᱦᱮᱡ ᱵᱟᱲᱟ ᱠᱟᱛᱮ ᱯᱚᱭᱥᱟᱧ ᱪᱮᱠᱮᱫ ᱛᱤᱧ ᱛᱟᱦᱮᱱᱚᱜᱼᱟ, ᱛᱚ ᱩᱱ ᱡᱚᱠᱷᱚᱱ ᱛᱟᱦᱮᱸ ᱞᱮᱱ ᱛᱤᱧᱟᱹ 100K plus ᱯᱚᱭᱥᱟ ᱛᱟᱦᱮᱸ ᱞᱮᱱ ᱛᱤᱧᱟᱹ᱾ ᱛᱚ ᱚᱱᱟ ᱠᱚ ᱚᱲᱟᱜ ᱨᱮ ᱦᱮᱡ ᱠᱟᱛᱮ ᱡᱚᱛᱚᱧ ᱡᱚᱢ ᱪᱟᱵᱟ ᱠᱮᱫᱟ᱾ ᱟᱨ ᱱᱤᱛᱚᱜ ᱫᱚ ᱱᱚᱜᱼᱚᱭ ᱯᱮ ᱧᱮᱞ ᱠᱮᱫᱟ, 2150 ᱴᱟᱠᱟ ᱦᱮᱱᱟᱜ ᱛᱤᱧᱟᱹ᱾ ᱛᱚ ᱨᱩᱣᱟᱹᱭᱮᱱᱟᱹᱧ ᱵᱟᱝ ᱟᱹᱰᱤ ᱠᱟᱡᱟᱠ ᱜᱮ, ᱚᱱᱟ ᱞᱟᱹᱜᱤᱫ ᱛᱮ ᱩᱱᱟᱹᱜ ᱜᱟᱱ ᱯᱚᱭᱥᱟ ᱠᱷᱚᱨᱪᱟᱭᱮᱱᱟ, ᱵᱟᱝᱠᱷᱟᱡ ᱫᱚ ᱛᱟᱦᱮᱸ ᱠᱚᱜ ᱜᱮᱭᱟ᱾ ᱚᱲᱟᱜ ᱤᱧ ᱥᱮᱴᱮᱨ ᱮᱱᱟ ᱠᱮᱵᱚᱞ ᱜᱮ᱾ ᱟᱨ ᱚᱱᱛᱮ ᱵᱟᱹᱦᱩ ᱪᱮᱫ ᱪᱮᱠᱟᱭ ᱫᱟᱢ? ᱫᱟᱜ ᱠᱚᱭ ᱟᱹᱜᱩ ᱡᱟᱣᱨᱟᱭᱮᱫᱟ ᱧᱤᱫᱟᱹ ᱫᱟᱠᱟᱭ ᱞᱟᱹᱜᱤᱫ ᱟᱨᱠᱤ᱾ ᱟᱨ ᱤᱧ ᱫᱚ ᱠᱮᱵᱚᱞ ᱤᱧ ᱦᱮᱡ ᱮᱱᱟ᱾ ᱟᱨ ᱚᱱᱛᱮ ᱵᱟᱹᱵᱩ ᱵᱟᱝ ᱫᱚ ᱡᱟᱹᱯᱤᱫ ᱠᱟᱜ, ᱵᱟᱝ ᱫᱚ, ᱳ ᱵᱟᱵᱟ, ᱵᱟᱹᱵᱩ ᱵᱮᱸᱜᱮᱫ ᱠᱟᱫᱟ, ᱟᱡ ᱢᱚᱛᱚᱭ ᱜᱟᱛᱮᱜ ᱠᱟᱱᱟ᱾ ᱪᱮᱫ ᱪᱮᱠᱟᱭ ᱫᱟᱢ ᱵᱟᱹᱵᱩ? ᱦᱮᱸ, ᱞᱟᱹᱰᱩ ᱟᱹᱜᱩ ᱠᱟᱹᱧ ᱵᱟᱹᱵᱩ, ᱞᱟᱹᱰᱩ᱾ ᱚᱸᱰᱮ ᱥᱮᱠᱟᱣ ᱛᱮ ᱨᱚᱦᱚᱲ ᱢᱮ, ᱥᱮᱠᱟᱣ ᱨᱚᱦᱚᱲ ᱢᱮ ᱥᱮ ᱟᱢ ᱫᱚ, ᱥᱮᱠᱟᱣ ᱨᱚᱦᱚᱲ ᱢᱮ, ᱟᱡ ᱛᱮᱜᱮ ᱨᱚᱦᱚᱲᱚᱜᱼᱟ ᱵᱟᱹᱵᱩᱣᱟᱜ ᱯᱮᱱᱴ ᱛᱮ᱾ ᱛᱚ ᱮᱱᱟᱱᱚᱜ ᱛᱩᱲᱤ ᱞᱮ ᱛᱟᱥᱮ ᱵᱟᱲᱟ ᱞᱮᱫ, ᱚᱱᱟ ᱠᱚ ᱯᱟᱥᱮᱡ ᱨᱚᱦᱚᱲ ᱧᱚᱜ ᱠᱟᱱᱟ, ᱚᱱᱛᱮ ᱨᱮᱜᱮᱧ ᱧᱮᱞ ᱧᱟᱢ ᱠᱮᱫᱮᱭᱟ ᱤᱧ ᱜᱚᱭ ᱦᱟᱹᱨ ᱫᱟ ᱛᱩᱲᱤ᱾ ᱛᱚ ᱥᱟᱭᱠᱮᱞ ᱛᱮ ᱜᱮᱢᱮᱨ ᱟᱹᱜᱩᱭ ᱦᱩᱭᱩᱜᱼᱟ ᱚᱲᱟᱜ ᱥᱮᱫ᱾ ᱱᱚᱜᱼᱚᱭ ᱯᱮ ᱧᱮᱞ ᱠᱮᱫ ᱢᱮᱥᱤᱱ, ᱱᱤᱭᱟᱹ ᱫᱚᱠᱚ ᱵᱳᱨᱤᱝ ᱠᱟᱫᱟ ᱚᱱᱠᱟ ᱯᱨᱟᱭ 45 ᱛᱷᱮᱠᱮ 50 ᱯᱷᱩᱴ ᱞᱟᱛᱟᱨ ᱠᱚ ᱵᱳᱨᱤᱝ ᱠᱟᱫᱟ᱾ ᱟᱨ ᱛᱤᱦᱤᱧ ᱤᱧ ᱧᱮᱞ ᱠᱮᱫ ᱛᱟᱭᱟ ᱚᱥᱳᱠ ᱯᱚᱱᱫᱟᱣᱟᱜ ᱵᱷᱤᱰᱤᱭᱳ᱾ ᱟᱹᱰᱤ ᱫᱩᱠ ᱨᱮᱭᱟᱜ ᱠᱟᱛᱷᱟ, 150 ᱯᱷᱤᱴ ᱞᱮ ᱵᱳᱨᱤᱝ ᱠᱮᱫᱟ, ᱮᱱ ᱨᱮᱦᱚᱸ ᱫᱟᱜ ᱢᱤᱫ ᱠᱟᱹᱴᱤᱡ ᱵᱟᱝ ᱩᱰᱩᱠ ᱞᱮᱱ ᱛᱤᱧᱟ᱾ 50 ᱯᱷᱤᱴ ᱨᱮ ᱰᱮ ᱫᱟᱜ ᱩᱰᱩᱠ ᱞᱮᱱᱟ, ᱯᱷᱤᱨ ᱦᱟᱱᱛᱮ ᱫᱚ ᱵᱟᱝ ᱩᱰᱩᱠᱚᱜ ᱠᱟᱱᱟ ᱥᱮ᱾ ᱡᱮᱴᱟ 200 ᱯᱷᱤᱴ ᱵᱳᱨᱤᱝ ᱠᱟᱛᱮ ᱨᱮᱦᱚᱸ ᱩᱱᱟᱹᱜ ᱢᱚᱡᱽ ᱛᱮ ᱞᱮᱭᱟᱨ ᱵᱟᱹᱱᱩᱜᱼᱟ, ᱫᱟᱜ ᱵᱟᱹᱱᱩᱜᱼᱟ᱾ ᱛᱚ ᱪᱮᱫ ᱞᱮᱠᱟᱱ ᱜᱷᱟᱹᱴᱤᱭᱟ ᱡᱟᱭᱜᱟ ᱨᱮ ᱚᱥᱳᱠ ᱫᱟᱫᱟᱭ ᱵᱚᱥᱚᱵᱟᱥᱮᱫ ᱛᱟᱵᱚᱱᱟ ᱯᱟᱦᱟᱲ ᱮᱞᱟᱠᱟ ᱨᱮ᱾ ᱛᱚ ᱤᱧ ᱫᱚ ᱯᱨᱚᱛᱷᱚᱢᱤᱧ ᱟᱸᱡᱚᱢ ᱠᱮᱫᱟ ᱡᱮ 200 ᱯᱷᱤᱴ ᱞᱟᱛᱟᱨ ᱨᱮᱦᱚᱸ ᱫᱟᱜ ᱵᱟᱹᱱᱩᱜᱼᱟ, ᱢᱚᱡᱽ ᱵᱳᱨᱤᱝ ᱠᱟᱛᱮ᱾ ᱪᱮᱫᱟᱜ ᱵᱟᱝ ᱥᱮ ᱩᱱᱟᱹᱜ ᱢᱮᱦᱱᱚᱛ ᱠᱟᱛᱮ, ᱯᱚᱭᱥᱟ ᱠᱚ ᱰᱟᱞᱟᱣ ᱠᱟᱛᱮ ᱵᱳᱨᱤᱝ ᱦᱚᱪᱚ ᱠᱮᱫᱟᱭ, ᱟᱵᱟᱨ ᱫᱟᱜ ᱢᱚᱡᱽ ᱛᱮ ᱵᱟᱝ ᱧᱟᱢ ᱞᱮᱱᱠᱷᱟᱱ ᱪᱮᱫ ᱞᱮᱠᱟ ᱫᱩᱠᱠᱷᱚ ᱜᱮ ᱟᱹᱭᱠᱟᱹᱜᱼᱟ, ᱵᱟᱝ ᱥᱮ ᱪᱮᱫ ᱚᱥᱳᱠ ᱫᱟᱫᱟ? ᱡᱩᱫᱤ ᱤᱧᱟᱹᱜ ᱵᱷᱤᱰᱤᱭᱳ ᱢᱟ ᱵᱟᱢ ᱧᱮᱞ ᱵᱟᱲᱟᱭ, ᱠᱚᱢᱮᱱᱴ ᱢᱟ ᱵᱟᱢ ᱠᱚᱢᱮᱱᱴ, ᱛᱟᱣ ᱟᱢᱟᱜ ᱵᱷᱤᱰᱤᱭᱳ ᱧᱮᱞ ᱠᱟᱛᱮ ᱛᱷᱚᱲᱟ ᱜᱟᱱ ᱤᱧ ᱞᱟᱹᱭᱟᱫ ᱢᱮᱭᱟ ᱡᱮ ᱟᱞᱮ ᱫᱤᱥᱚᱢ ᱫᱚ ᱪᱮᱫ ᱞᱮᱠᱟ ᱱᱟᱯᱟᱭ ᱟᱨ ᱟᱯᱮ ᱫᱤᱥᱚᱢ ᱫᱚ ᱦᱚᱸᱜᱼᱚ ᱱᱚᱝᱠᱟ᱾ ᱞᱟᱸᱜᱟ ᱪᱟᱵᱟᱭᱮᱱᱟᱹᱧ ᱦᱚᱸᱜᱼᱚᱭ ᱤᱱᱟᱹ ᱟᱹᱜᱩ ᱛᱮ᱾ ᱡᱚᱛᱚ ᱞᱮ ᱪᱟᱠᱮ ᱪᱟᱵᱟ ᱠᱮᱫᱟ ᱱᱚᱰᱮ᱾ ᱟᱨ ᱦᱚᱲ ᱠᱚ ᱞᱟᱹᱭᱫᱟ ᱯᱨᱚᱛᱷᱚᱢ ᱰᱳᱡᱽ ᱵᱷᱮᱠᱥᱤᱱ ᱨᱮ ᱪᱮᱫ ᱞᱮᱠᱟ ᱦᱚᱸ ᱵᱟᱠᱚ ᱟᱹᱭᱠᱟᱹᱣ ᱮᱫᱟ, ᱟᱨ ᱫᱤᱛᱤᱭᱚ ᱰᱳᱡᱽ ᱵᱷᱮᱠᱥᱤᱱ ᱨᱮᱠᱚ ᱨᱩᱣᱟᱹᱜ ᱠᱟᱱᱟ, ᱚᱠᱚᱭ ᱠᱚᱫᱚ ᱦᱟᱹᱥᱩᱭᱮᱫ ᱠᱚᱣᱟ ᱫᱮᱭᱟ ᱠᱚ ᱪᱮᱫ ᱠᱚ᱾ ᱛᱚ ᱤᱧ ᱦᱚᱸ ᱯᱨᱚᱛᱷᱚᱢ ᱰᱳᱡᱽ ᱨᱮᱫᱚ ᱪᱮᱫ ᱞᱮᱠᱟ ᱦᱚᱸ ᱵᱟᱹᱧ ᱟᱹᱭᱠᱟᱹᱣ ᱞᱮᱫᱟ᱾ ᱛᱚ ᱦᱚᱸᱜᱼᱚᱭ ᱱᱤᱭᱟᱹ ᱵᱟᱨ ᱫᱤᱛᱤᱭᱚ ᱰᱳᱡᱽ ᱤᱧ ᱦᱟᱛᱟᱣ ᱠᱟᱫᱟ, ᱛᱚ ᱨᱩᱣᱟᱹ ᱨᱩᱣᱟᱹᱧ ᱟᱹᱭᱠᱟᱹᱣ ᱮᱫᱟ ᱟᱹᱰᱤ ᱠᱟᱡᱟᱠ᱾ ᱠᱚᱭᱮᱠ ᱫᱤᱱ ᱞᱟᱦᱟᱨᱮ ᱟᱨᱠᱤ ᱵᱟᱹᱵᱩᱣᱟᱜ ᱡᱷᱟᱵᱟᱧ ᱛᱮᱭᱟᱨ ᱠᱟᱫᱟ᱾ ᱵᱟᱹᱵᱩᱣᱟᱜ ᱡᱷᱟᱵᱟ ᱛᱮᱭᱟᱨ ᱨᱮᱱᱟᱜ ᱵᱷᱤᱰᱤᱭᱳ ᱫᱚ ᱵᱟᱹᱧ ᱟᱯᱞᱳᱰ ᱠᱟᱫᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱛᱚ ᱠᱟᱹᱡ ᱨᱮᱦᱚᱸ ᱯᱮ ᱠᱩᱥᱤᱭᱟᱜ ᱠᱷᱟᱡ ᱞᱟᱭᱤᱠ ᱯᱮ, ᱟᱨ ᱵᱟᱯᱮ ᱠᱩᱥᱤᱭᱟᱜ ᱨᱮᱦᱚᱸ ᱞᱟᱭᱤᱠ ᱯᱮ, ᱟᱨ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱢᱟ᱾ ᱪᱮᱫᱟᱜ ᱵᱟᱝ ᱥᱮ ᱟᱵᱚ ᱯᱷᱮᱢᱤᱞᱤ ᱢᱮᱢᱵᱟᱨ ᱦᱚᱸ ᱤᱧᱟᱹᱜ ᱰᱤᱡᱤᱴᱟᱞ ᱢᱩᱨᱢᱩ ᱵᱞᱚᱜ ᱪᱮᱱᱮᱞ ᱨᱮᱦᱚᱸ ᱡᱟᱹᱥᱛᱤ ᱥᱟᱵᱥᱠᱨᱟᱭᱵᱟᱨ ᱫᱚ ᱵᱟᱹᱱᱩᱜ ᱠᱚᱣᱟ, ᱚᱱᱠᱟ 2000 ᱯᱟᱨᱚᱢ ᱠᱟᱫᱟ ᱠᱚ ᱟᱨᱠᱤ, 2000 ᱥᱟᱵᱥᱠᱨᱟᱭᱵᱟᱨ ᱠᱚ ᱯᱟᱨᱚᱢ ᱠᱟᱫᱟ᱾ ᱛᱚ ᱚᱱᱠᱟ ᱜᱤᱧ ᱢᱮᱱᱫᱟ ᱟᱨᱦᱚᱸ ᱡᱟᱹᱥᱛᱤ ᱡᱟᱹᱥᱛᱤ ᱥᱟᱵᱥᱠᱨᱟᱭᱤᱵ ᱛᱤᱧ ᱯᱮ ᱟᱨ ᱤᱧᱟᱹᱜ ᱢᱚᱡᱽ ᱢᱚᱡᱽ ᱵᱞᱚᱜ ᱪᱮᱱᱮᱞ ᱵᱷᱤᱰᱤᱭᱳ ᱧᱮᱞ ᱛᱤᱧ ᱯᱮ, ᱱᱤᱭᱟᱹᱜᱤᱧ ᱢᱮᱱ ᱦᱚᱪᱚᱭᱮᱫ ᱛᱟᱵᱚᱱᱟ᱾